ᱟᱛᱳ᱾ 3 ᱠᱤᱞᱳ ᱠᱟᱛᱮ ᱧᱩᱨ ᱟᱠᱟᱱᱟ ᱟᱨᱮᱞ᱾ ᱟᱨᱮᱞ ᱛᱮ ᱜᱩᱸᱰᱟᱹ ᱟᱠᱟᱱᱟ ᱠᱷᱟᱯᱨᱟ ᱚᱲᱟᱜ᱾ ᱥᱮᱨᱢᱟ ᱟᱨᱮᱞ ᱛᱮ ᱜᱷᱟᱹᱞ ᱟᱠᱟᱱᱟ ᱠᱚ ᱟᱛᱳ ᱦᱚᱲ᱾ ᱟᱛᱳ ᱨᱮᱱ ᱦᱚᱲᱟᱜ ᱪᱟᱞᱟᱜ ᱠᱟᱱᱟ ᱛᱤᱠᱪᱷᱟᱹ᱾ ᱟᱱᱟᱴ ᱚᱠᱛᱚ ᱨᱮ ᱥᱚᱨᱠᱟᱨᱟᱜ ᱜᱚᱲᱚ ᱧᱟᱢ ᱞᱟᱹᱜᱤᱫ ᱠᱚᱭᱚᱜ ᱦᱚᱨ ᱨᱮ ᱟᱛᱳ ᱨᱮᱱ ᱦᱚᱲ᱾ ᱫᱷᱟᱹᱨᱛᱤ ᱯᱩᱨᱤ ᱨᱮ ᱢᱮᱱᱟᱜ ᱟᱠᱟᱫ ᱠᱚ ᱢᱟᱱᱣᱟ ᱪᱮᱛᱟᱱ ᱨᱮ ᱫᱩᱠ ᱡᱮ ᱪᱮᱫ ᱞᱮᱠᱟᱨᱮ ᱦᱤᱡᱩᱜᱼᱟ, ᱚᱱᱟ ᱫᱚ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱛᱤᱦᱤᱧ ᱜᱮ ᱱᱟᱯᱟᱭ ᱢᱮᱱᱟᱭᱟ, ᱜᱟᱯᱟ ᱜᱮ ᱡᱮ ᱚᱠᱟ ᱞᱮᱠᱟᱜᱼᱟᱭ, ᱚᱱᱟ ᱦᱚᱸ ᱦᱚᱲ ᱫᱚ ᱵᱟᱝ ᱠᱚ ᱞᱟᱹᱭ ᱫᱟᱲᱮᱭᱟᱜᱼᱟ᱾ ᱚᱱᱠᱟ ᱫᱩᱠ ᱨᱮᱭᱟᱜ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱥᱮᱨᱢᱟ ᱟᱨᱮᱞ ᱛᱮ ᱥᱤᱢ, ᱥᱩᱠᱨᱤ, ᱢᱮᱨᱚᱢ, ᱵᱷᱤᱰᱤ, ᱜᱟᱹᱭ, ᱰᱟᱝᱨᱟ ᱥᱟᱱᱟᱢ ᱠᱚ ᱜᱚᱡ ᱪᱟᱵᱟᱭᱮᱱᱟ᱾ ᱟᱨ ᱚᱱᱟ ᱴᱚᱴᱷᱟ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱ, ᱥᱟᱱᱟᱢ ᱦᱚᱲ ᱜᱮ ᱵᱚᱦᱚᱜ ᱠᱚ ᱵᱟᱡᱟᱣ ᱟᱠᱟᱱᱟ, ᱡᱟᱸᱜᱟ ᱠᱚ ᱵᱟᱡᱟᱣ ᱟᱠᱟᱱᱟ, ᱛᱤ ᱠᱚ ᱵᱟᱡᱟᱣ ᱟᱠᱟᱱᱟ᱾ ᱢᱮᱱᱠᱷᱟᱱ ᱚᱱᱟ ᱴᱚᱴᱷᱟ ᱨᱮ ᱡᱟᱦᱟᱸᱭ ᱩᱱ ᱚᱠᱛᱚ ᱠᱚ ᱥᱮᱴᱮᱨ ᱞᱮᱱᱟ, ᱩᱱᱠᱩ ᱫᱚ ᱟᱛᱳ ᱴᱚᱞᱟ ᱨᱮᱱ ᱦᱚᱲᱟᱜ ᱨᱟᱜ ᱦᱚᱢᱚᱨ ᱜᱮᱠᱚ ᱟᱸᱡᱚᱢ ᱞᱮᱫ ᱛᱟᱦᱮᱸᱫ᱾ ᱵᱟᱲᱟᱭᱚᱜ ᱠᱟᱱᱟ, ᱚᱱᱟ ᱢᱚᱭᱩᱨᱵᱷᱚᱸᱡᱽ ᱨᱮᱭᱟᱜ ᱵᱤᱥᱳᱭ ᱵᱞᱚᱠ ᱴᱚᱴᱷᱟ ᱨᱮ ᱡᱟᱦᱟᱸ ᱟᱛᱳ ᱴᱚᱞᱟ ᱠᱚ ᱢᱮᱱᱟᱜ ᱟᱠᱟᱫᱟ ᱟᱨ ᱡᱟᱦᱟᱸᱭ ᱮᱰᱵᱷᱟᱥᱴᱟᱨ, ᱴᱤᱱ, ᱪᱩᱠᱟᱹ ᱚᱲᱟᱜ, ᱴᱟᱹᱞᱤ ᱚᱲᱟᱜ ᱮᱢᱟᱱ ᱠᱚᱠᱚ ᱛᱮᱭᱟᱨ ᱟᱠᱟᱫ ᱛᱟᱦᱮᱸᱫ, ᱩᱱᱠᱩᱣᱟᱜ ᱚᱲᱟᱜ ᱨᱮᱭᱟᱜ ᱥᱟᱹᱲᱤᱢ ᱫᱚ ᱜᱩᱸᱰᱟᱹ ᱪᱟᱵᱟᱭᱮᱱ ᱛᱟᱠᱚᱣᱟ᱾ ᱱᱩᱱᱟᱹᱜ ᱞᱟᱹᱴᱩ ᱞᱟᱹᱴᱩ ᱟᱨᱮᱞ ᱧᱩᱨ ᱟᱠᱟᱱᱟ, ᱡᱟᱦᱟᱸ ᱫᱚ ᱧᱮᱞ ᱞᱮᱠᱷᱟᱱ ᱜᱮ ᱵᱚᱛᱚᱨ ᱜᱮᱢ ᱵᱩᱡᱷᱟᱹᱣᱟ᱾ ᱚᱲᱟᱜ ᱨᱮᱭᱟᱜ ᱦᱟᱞᱚᱛ ᱱᱚᱝᱠᱟ ᱛᱮᱭᱟᱨ ᱟᱠᱟᱱᱟ ᱡᱮ ᱪᱚᱴᱮᱢ ᱠᱚᱭᱚᱜ ᱞᱮᱠᱷᱟᱱ ᱥᱮᱨᱢᱟ ᱪᱷᱟᱲᱟ ᱟᱨ ᱪᱮᱫ ᱦᱚᱸ ᱵᱟᱢ ᱧᱮᱞ ᱧᱟᱢᱟ᱾ ᱚᱱᱟ ᱴᱚᱴᱷᱟ ᱨᱮᱱ ᱦᱚᱲ ᱱᱤᱛ ᱱᱩᱱᱟᱹᱜ ᱠᱚᱥᱴᱚ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱡᱚᱢᱟᱜ ᱧᱩᱣᱟᱜ ᱦᱚᱸ ᱦᱩᱱᱟᱹᱝ ᱥᱟᱱᱟᱢ ᱪᱟᱵᱟᱭᱮᱱ ᱛᱟᱠᱚᱣᱟ᱾ ᱚᱲᱟᱜ ᱨᱮ ᱡᱟᱦᱟᱸ ᱛᱤᱱᱟᱹᱜ ᱦᱩᱲᱩ ᱪᱟᱣᱞᱮ ᱛᱟᱦᱮᱸ ᱠᱟᱱ, ᱥᱟᱱᱟᱢ ᱜᱮ ᱞᱚᱦᱚᱫ ᱥᱚᱨᱚᱡ ᱯᱚᱴᱚᱡ ᱪᱟᱵᱟ ᱟᱠᱟᱱᱟ᱾ ᱟᱹᱰᱤᱜᱟᱱ ᱡᱤᱱᱤᱥ ᱜᱮ ᱵᱟᱝᱢᱟ ᱟᱨᱮᱞ ᱛᱮ ᱥᱟᱱᱟᱢ ᱨᱟᱹᱯᱩᱫ ᱪᱟᱵᱟ ᱟᱠᱟᱱᱟ᱾ ᱱᱟᱯᱟᱭ ᱱᱟᱯᱟᱭ ᱚᱲᱟᱜ ᱫᱩᱣᱟᱹᱨ ᱡᱟᱦᱟᱸ ᱛᱟᱦᱮᱸ ᱠᱟᱱ ᱛᱟᱠᱚ, ᱚᱱᱟ ᱦᱚᱸ ᱟᱨᱮᱞ ᱛᱮ ᱥᱟᱱᱟᱢ ᱨᱟᱹᱯᱩᱫ ᱪᱟᱵᱟ ᱟᱠᱟᱱ ᱛᱟᱠᱚᱣᱟ᱾ ᱡᱟᱦᱟᱸ ᱠᱚ ᱚᱲᱟᱜ ᱫᱩᱣᱟᱹᱨ ᱠᱤᱪᱷᱤ ᱫᱤᱱ ᱢᱟᱲᱟᱝ ᱜᱮᱠᱚ ᱛᱮᱭᱟᱨ ᱞᱮᱫ ᱛᱟᱦᱮᱸᱫ ᱥᱮ ᱠᱤᱪᱷᱤ ᱫᱤᱱ ᱢᱟᱲᱟᱝ ᱜᱮᱠᱚ ᱱᱚᱠᱥᱟ ᱵᱟᱲᱟ ᱞᱮᱫ ᱛᱟᱦᱮᱸᱫ ᱯᱚᱨᱚᱵᱽ ᱯᱩᱱᱟᱹᱭ ᱵᱟᱠᱷᱨᱟ ᱛᱮ, ᱢᱮᱱᱠᱷᱟᱱ ᱟᱹᱰᱤ ᱱᱟᱯᱟᱭ ᱱᱟᱯᱟᱭ ᱚᱲᱟᱜ ᱫᱩᱣᱟᱹᱨ ᱛᱟᱦᱮᱸ ᱠᱟᱱᱟ, ᱚᱱᱟ ᱦᱚᱸ ᱥᱟᱱᱟᱢ ᱟᱨᱮᱞ ᱴᱩᱴᱤ ᱛᱮ ᱜᱮᱡᱮᱨ ᱪᱟᱵᱟ ᱟᱠᱟᱱᱟ᱾ ᱚᱲᱟᱜ ᱨᱮᱭᱟᱜ ᱡᱟᱦᱟᱸ ᱠᱷᱟᱹᱞᱤ ᱵᱷᱤᱛ ᱠᱚ ᱢᱮᱱᱟᱜᱼᱟ, ᱤᱱᱟᱹᱜᱮ ᱧᱮᱞᱚᱜ ᱠᱟᱱᱟ, ᱢᱮᱱᱠᱷᱟᱱ ᱚᱲᱟᱜ ᱥᱟᱹᱲᱤᱢ ᱨᱮ ᱡᱟᱦᱟᱸ ᱛᱤᱱᱟᱹᱜ ᱪᱟᱞ ᱠᱚ ᱛᱟᱦᱮᱸ ᱠᱟᱱ, ᱚᱱᱟ ᱫᱚ ᱜᱩᱸᱰᱟᱹ ᱪᱟᱵᱟ ᱟᱠᱟᱱᱟ᱾ ᱟᱹᱰᱤᱜᱟᱱ ᱦᱚᱲ ᱜᱮ ᱱᱤᱛ ᱦᱚᱥᱯᱤᱴᱟᱞ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱩᱱᱠᱩᱣᱟᱜ ᱛᱤᱠᱪᱷᱟᱹ ᱪᱟᱞᱟᱜ ᱠᱟᱱ ᱛᱟᱠᱚᱣᱟ᱾ ᱛᱟᱨᱯᱚᱨᱮ ᱟᱞᱮ ᱢᱟ ᱫᱟᱠᱟ ᱠᱚᱞᱮ ᱪᱚᱸᱫᱟ ᱵᱟᱲᱟᱭᱮᱫ ᱛᱟᱦᱮᱱ, ᱟᱨ ᱚᱲᱟᱜ ᱠᱷᱚᱱ ᱚᱠᱟ ᱥᱮᱱ ᱦᱚᱸ ᱵᱟᱞᱮ ᱥᱮᱱ ᱫᱟᱲᱮᱭᱟᱜᱼᱟ᱾ ᱟᱹᱰᱤ ᱚᱵᱚᱥᱛᱟ, ᱛᱤ ᱠᱚ ᱱᱚᱜᱼᱚ ᱱᱚᱝᱠᱟ ᱞᱮ ᱤᱭᱟᱹ ᱠᱟᱱᱟ, ᱵᱟᱡᱟᱣ ᱠᱟᱱᱟᱞᱮ᱾ ᱚᱠᱚᱭ ᱦᱚᱲᱟᱜ ᱫᱚ ᱵᱚᱦᱚᱜ ᱠᱚ ᱨᱟᱹᱯᱩᱫ ᱠᱟᱱᱟ, ᱚᱠᱚᱭ ᱦᱚᱲᱟᱜ ᱫᱚ ᱦᱟᱱᱟ ᱱᱚᱣᱟ ᱫᱩᱱᱤᱭᱟᱹ᱾ ᱚᱱᱠᱟᱛᱮ ᱪᱮᱫ ᱯᱮ ᱡᱚᱢᱮᱜᱼᱟ ᱯᱮ? ᱡᱚᱢ ᱦᱚᱸ ᱛᱟᱞᱮ ᱵᱟᱹᱪᱩᱜᱼᱟ ᱱᱚᱰᱮ ᱢᱟ᱾ ᱱᱤᱛᱚᱜ ᱢᱟ ᱚᱲᱟᱜ ᱠᱚᱦᱚᱸ ᱨᱟᱹᱯᱩᱫ ᱪᱟᱵᱟᱭᱮᱱᱟ, ᱟᱨ ᱪᱟᱣᱞᱮ, ᱦᱩᱲᱩ ᱪᱟᱣᱞᱮ ᱡᱚᱛᱚ ᱟᱨ ᱞᱚᱦᱚᱫ ᱪᱟᱵᱟ ᱟᱠᱟᱱᱟ, ᱰᱟᱹᱝᱨᱤ ᱢᱮᱨᱚᱢ ᱦᱚᱸᱠᱚ ᱜᱚᱡ ᱪᱟᱵᱟᱭᱮᱱᱟ᱾ ᱟᱨ ᱛᱟᱦᱮᱱ ᱞᱟᱜᱟᱱ ᱱᱤᱛᱚᱜ ᱡᱟᱭᱜᱟ ᱦᱚᱸ ᱛᱟᱞᱮ ᱵᱟᱹᱪᱩᱜ, ᱫᱟᱨᱮ ᱦᱚᱸ ᱡᱚᱛᱚ ᱥᱟᱠᱟᱢ ᱠᱚ ᱤᱭᱟᱹ ᱪᱟᱵᱟ ᱟᱠᱟᱱᱟ, ᱟᱨ ᱚᱲᱟᱜ ᱦᱚᱸ ᱵᱟᱹᱱᱩᱜ ᱟᱱᱟ᱾ ᱪᱮᱫ ᱞᱮᱠᱟ ᱨᱮᱞᱮ ᱛᱟᱦᱮᱱᱟ? ᱱᱤᱛ ᱥᱩᱫᱷᱟᱹ ᱢᱟᱱᱮ ᱦᱩᱭᱩᱜ ᱠᱟᱱᱟ ᱠᱚ ᱱᱤᱛᱚᱝ 15 ᱡᱚᱱ ᱯᱟᱠᱟᱯᱟᱠᱤ ᱦᱩᱭᱩᱜ ᱟᱜᱟᱨ ᱠᱟᱱᱟ ᱠᱚ᱾ ᱟᱨ ᱢᱤᱫᱴᱤᱡ ᱟᱹᱛᱩ ᱨᱮᱜᱮ ᱯᱟᱠᱟᱯᱟᱠᱤ, ᱟᱨ ᱵᱟᱹᱠᱤ ᱟᱹᱛᱩ ᱢᱟ ᱵᱟᱹᱨᱤ ᱵᱚᱱ ᱧᱮᱞᱟ ᱵᱚᱱ, ᱟᱹᱰᱤ ᱚᱵᱚᱥᱛᱟ ᱨᱮ ᱢᱮᱱᱟᱜ ᱠᱚ ᱱᱚᱣᱟ ᱟᱹᱛᱩ ᱨᱮ, ᱢᱟᱱᱮ ᱚᱲᱟᱜ ᱫᱩᱣᱟᱹᱨ ᱛᱟᱠᱚ᱾ ᱟᱨ ᱱᱤᱛᱚᱝ ᱫᱷᱟᱹᱨᱤᱡ ᱛᱮ ᱯᱨᱚᱥᱟᱥᱚᱱ, ᱯᱩᱞᱤᱥ ᱯᱨᱚᱥᱟᱥᱚᱱ ᱪᱮ ᱟᱨ ᱵᱟᱝ ᱡᱟᱦᱟᱸ ᱜᱚᱲᱚ ᱨᱮ ᱢᱮᱱᱟᱜ ᱠᱚ, ᱚᱠᱚᱭ ᱦᱚᱸ ᱱᱤᱛᱚᱝ ᱫᱷᱟᱹᱨᱤᱡ ᱵᱟᱠᱚ ᱥᱮᱴᱮᱨ ᱠᱟᱱᱟ ᱠᱚ᱾ ᱟᱹᱰᱤ ᱫᱩᱠ ᱵᱩᱡᱷᱟᱹᱜ ᱠᱟᱱᱟ ᱠᱚ᱾ ᱱᱚᱰᱮᱱ ᱠᱚ ᱵᱟᱵᱟ ᱦᱟᱲᱟᱢ ᱠᱚ ᱡᱟᱦᱟᱸ ᱧᱮᱞᱚᱜ ᱠᱟᱱᱟ ᱠᱚ, ᱟᱹᱰᱤ ᱫᱟᱭᱟ ᱠᱚ ᱧᱮᱞᱚᱜ ᱠᱟᱱᱟ ᱠᱚ᱾ ᱟᱨ ᱱᱚᱣᱟ ᱚᱲᱟᱜ ᱨᱮ ᱡᱟᱦᱟᱸ ᱠᱚ ᱤᱱᱡᱚᱨ ᱠᱟᱱᱟ ᱠᱚ ᱟᱨ ᱠᱚ ᱟଘᱟᱛ ᱟᱠᱟᱱ, ᱩᱱᱠᱩ ᱯᱟᱠᱟᱯᱟᱠᱤ ᱦᱩᱭᱩᱜ ᱠᱟᱱᱟ ᱠᱚ ᱱᱤᱛᱚᱝ 15 ᱡᱚᱱ ᱯᱟᱠᱟᱯᱟᱠᱤ ᱦᱩᱭᱩᱜ ᱟᱜᱟᱨ ᱠᱟᱱᱟ ᱠᱚ᱾ ᱟᱨ ᱢᱤᱫᱴᱤᱡ ᱟᱹᱛᱩ ᱨᱮᱜᱮ ᱯᱟᱠᱟᱯᱟᱠᱤ, ᱟᱨ ᱵᱟᱹᱠᱤ ᱟᱹᱛᱩ ᱢᱟ ᱵᱟᱹᱨᱤ ᱵᱚᱱ ᱧᱮᱞᱟ ᱵᱚᱱ, ᱟᱹᱰᱤ ᱚᱵᱚᱥᱛᱟ ᱨᱮ ᱢᱮᱱᱟᱜ ᱠᱚ ᱱᱚᱣᱟ ᱟᱹᱛᱩ ᱨᱮ, ᱢᱟᱱᱮ ᱚᱲᱟᱜ ᱫᱩᱣᱟᱹᱨ ᱛᱟᱠᱚ ᱨᱟᱹᱯᱩᱫ ᱪᱟᱵᱟ ᱩᱛᱟᱹᱨ ᱟᱠᱟᱱᱟ᱾ ᱚᱲᱟᱜ ᱫᱩᱣᱟᱹᱨ ᱡᱟᱦᱟᱸ ᱨᱟᱹᱯᱩᱫ ᱪᱟᱵᱟ ᱟᱠᱟᱱᱟ, ᱢᱟᱱᱮ ᱧᱮᱞ ᱛᱮᱠᱷᱟᱱ ᱫᱟᱭᱟ ᱜᱮ ᱵᱩᱡᱷᱟᱹᱜ ᱠᱟᱱᱟ, ᱢᱟᱱᱮ ᱚᱠᱚᱭᱟᱜ ᱡᱚᱜᱟᱣ ᱨᱮ ᱢᱤᱱᱟᱹᱧᱟ᱾ ᱟᱨ ᱯᱨᱚᱥᱟᱥᱚᱱ ᱢᱮᱱᱮᱫᱼᱟ ᱠᱚ, ᱵᱟᱨᱚᱢᱵᱟᱨ ᱠᱚ ᱢᱮᱱᱮᱫᱼᱟ, ᱵᱤᱰᱤᱳ ᱠᱚᱠᱚ ᱢᱮᱱᱮᱫᱼᱟ ᱡᱮ ᱵᱟᱝ, ᱟᱞᱮ ᱫᱚ ᱦᱚᱲ ᱥᱟᱞᱟᱜ ᱢᱮᱱᱟᱜ ᱞᱮᱭᱟ᱾ ᱞᱮᱠᱤᱱ ᱩᱠᱩᱨᱤᱡ ᱠᱚ ᱱᱤᱛᱚᱝ ᱫᱷᱟᱹᱨᱤᱡ ᱛᱮᱦᱚᱸ ᱱᱚᱣᱟ ᱡᱟᱭᱜᱟ ᱨᱮ ᱵᱟᱝ ᱠᱚ ᱥᱮᱴᱮᱨ ᱟᱠᱟᱱᱟ ᱠᱚ᱾ ᱵᱟᱝ ᱥᱮᱴᱮᱨ ᱟᱠᱟᱱ ᱠᱷᱟᱹᱛᱤᱨ ᱛᱮ ᱱᱤᱛᱚᱝ ᱱᱚᱣᱟ ᱨᱮᱭᱟᱜ ᱵᱷᱤᱡᱩᱣᱟᱞ ᱵᱚᱱ ᱧᱮᱞ ᱫᱟᱲᱮᱭᱟᱜᱼᱟ ᱡᱮ ᱱᱚᱣᱟ ᱨᱮᱭᱟᱜ ᱟᱜᱟᱢ ᱨᱮ ᱱᱚᱣᱟ ᱵᱷᱤᱡᱩᱣᱟᱞ ᱧᱮᱞ ᱫᱟᱲᱮᱭᱟᱜ ᱠᱟᱱᱟ ᱵᱚᱱ ᱡᱮ ᱵᱤᱥᱩᱭ